ᱦᱳᱥᱴᱮᱞ ᱨᱮ ᱛᱟᱦᱮᱸ ᱠᱟᱛᱮ ᱦᱚᱸ ᱯᱟᱹᱴᱷᱩᱣᱟᱹ ᱜᱤᱫᱟᱹᱨ ᱡᱚᱢᱟᱜ ᱵᱟᱠᱚ ᱧᱟᱢ ᱮᱫᱟ᱾ ᱚᱱᱟ ᱠᱷᱟᱹᱛᱤᱨ 94 ᱡᱚᱱᱟ ᱯᱟᱹᱴᱷᱩᱣᱟᱹ ᱦᱳᱥᱴᱮᱞ ᱠᱷᱚᱱᱟᱜ ᱩᱰᱩᱝ ᱠᱟᱛᱮ 1 ᱠᱤᱞᱳᱢᱤᱴᱟᱨ ᱥᱟᱺᱜᱤᱧ ᱨᱮ ᱢᱮᱱᱟᱜ ᱵᱞᱚᱠ ᱚᱯᱷᱤᱥ ᱠᱚ ᱥᱮᱴᱮᱨ ᱞᱮᱱᱟ᱾ ᱢᱮᱱᱠᱷᱟᱱ ᱥᱤᱸᱜᱮ ᱢᱟᱦᱟ ᱨᱮ ᱵᱞᱚᱠ ᱚᱯᱷᱤᱥ ᱵᱚᱱᱫᱚ ᱛᱟᱦᱮᱸ ᱠᱟᱱ ᱠᱷᱟᱹᱛᱤᱨ ᱚᱯᱷᱤᱥ ᱵᱟᱦᱨᱮ ᱨᱮᱜᱮ ᱨᱟᱨᱟᱜ ᱠᱚ ᱫᱷᱩᱨᱟᱹᱣ ᱞᱮᱱᱟ᱾ ᱩᱱᱠᱩ ᱧᱮᱞᱛᱮ ᱥᱩᱨ ᱥᱩᱯᱩᱨ ᱨᱮᱱ ᱦᱚᱲ ᱠᱚ ᱫᱟᱹᱲ ᱥᱩᱨ ᱮᱱᱟ᱾ ᱠᱷᱚᱵᱚᱨ ᱧᱟᱢ ᱛᱟᱭᱚᱢ ᱚᱸᱰᱮᱱ ᱮᱵᱤᱳ, ᱮᱥᱟᱨᱥᱤᱥᱤ, ᱵᱞᱚᱠ ᱢᱚᱝᱜᱚᱞ ᱮᱠᱥᱴᱮᱱᱥᱚᱱ ᱚᱯᱷᱤᱥᱟᱨ ᱦᱳᱴᱮᱞ ᱠᱷᱚᱱᱟᱜ ᱡᱚᱢᱟᱜ ᱠᱤᱨᱤᱧ ᱟᱹᱜᱩ ᱠᱟᱛᱮ ᱩᱱᱠᱩ ᱜᱤᱫᱟᱹᱨᱮ ᱡᱚᱢ ᱦᱚᱪᱚ ᱠᱮᱫ ᱠᱚᱣᱟ᱾ ᱱᱚᱣᱟ ᱜᱷᱚᱴᱚᱱᱟ ᱫᱚ ᱩᱲᱤᱥᱥᱟ ᱯᱚᱱᱚᱛ ᱢᱚᱭᱩᱨᱵᱷᱚᱸᱡᱽ ᱡᱮᱞᱟ ᱴᱷᱟᱠᱩᱨᱢᱩᱸᱰᱟᱹ ᱵᱞᱚᱠ ᱨᱮᱭᱟᱜ ᱢᱤᱫ ᱟᱹᱫᱤᱵᱟᱹᱥᱤ ᱜᱟᱨᱞᱥ ᱦᱳᱥᱴᱮᱞ ᱨᱮᱭᱟᱜ ᱜᱷᱚᱴᱚᱱᱟ ᱠᱟᱱᱟ᱾ ᱠᱷᱚᱵᱚᱨ ᱨᱮ ᱵᱟᱲᱟᱭ ᱠᱟᱱᱟ, ᱡᱟᱣᱜᱮ ᱩᱱᱠᱩ ᱫᱚ ᱨᱮᱸᱜᱮᱡ ᱛᱮ ᱛᱟᱦᱮᱸ ᱦᱩᱭ ᱟᱠᱚᱣᱟ᱾ ᱚᱠᱟ ᱦᱤᱞᱳᱜ ᱫᱚ ᱜᱮᱥ ᱪᱟᱵᱟᱜᱼᱟ, ᱟᱨᱦᱚᱸ ᱚᱠᱟ ᱦᱤᱞᱳᱜ ᱫᱚ ᱩᱛᱩ ᱵᱟᱝ ᱛᱟᱦᱮᱱᱟ, ᱵᱩᱞᱩᱝ ᱟᱛᱮ ᱜᱮ ᱫᱟᱠᱟ ᱡᱚᱢ ᱦᱩᱭᱩᱜ ᱛᱟᱠᱚᱣᱟ᱾ ᱴᱷᱟᱠᱩᱨᱢᱩᱸᱰᱟᱹ ᱠᱷᱚᱱ ᱥᱩᱵᱨᱚᱛ ᱢᱩᱨᱢᱩᱣᱟᱜ ᱨᱤᱯᱳᱨᱴ᱾ ᱵᱤᱴᱤ, ᱧᱩᱛᱩᱢ ᱛᱟᱢ ᱞᱟᱹᱭ ᱢᱮᱥᱮ᱾ ᱥᱩᱱᱤᱛᱟ ᱥᱚᱨᱮᱱ᱾ ᱚᱠᱟ ᱥᱠᱩᱞ ᱛᱟᱯᱮ? SS Thakurmunda SSC hostel. ᱪᱮᱫ ᱪᱤᱠᱟᱹ ᱛᱮᱦᱮᱧ ᱯᱮ ᱦᱮᱡ ᱟᱠᱟᱱᱟ ᱵᱞᱚᱠ ᱛᱮ ᱨᱟᱜ ᱨᱟᱜ ᱛᱮ? ᱟᱞᱮ ᱫᱟᱠᱟ ᱦᱚᱸ ᱵᱟᱠᱚ ᱮᱢᱟᱞᱮ ᱠᱟᱱᱟ, ᱜᱮᱥ ᱦᱚᱸ ᱵᱟᱹᱱᱩᱜ ᱟᱹᱱᱤᱡ᱾ ᱛᱮᱦᱮᱧ ᱜᱮ ᱪᱮ ᱢᱟᱲᱟᱝ ᱠᱷᱚᱱ ᱦᱚᱸ ᱚᱱᱠᱟ ᱜᱮᱠᱚ ᱦᱮᱨᱮᱞ? ᱢᱟᱲᱟᱝ ᱠᱷᱚᱱ ᱦᱚᱸ᱾ ᱤᱱ ᱵᱮᱲᱟ ᱫᱤᱫᱤ ᱠᱚ, ᱦᱮᱰ ᱫᱤᱫᱤ ᱠᱚᱯᱮ ᱞᱟᱹᱭ ᱟᱠᱟᱫ ᱫᱮᱭᱟ ᱛᱟᱦᱮᱸᱫ? ᱦᱳᱭ, ᱞᱟᱹᱭ ᱟᱠᱟᱫ ᱜᱮᱭᱟᱞᱮ᱾ ᱪᱮᱫ ᱮ ᱢᱮᱱ ᱛᱟᱦᱮᱸᱫ? ᱢᱮᱱᱟᱭ, ᱜᱮᱥ ᱪᱟᱵᱟ ᱮᱱᱟᱝ ᱞᱟᱹᱭ ᱯᱮ᱾ ᱛᱮᱦᱮᱧ ᱨᱮᱸᱜᱮᱡ ᱛᱮᱠᱚ ᱫᱚᱦᱚ ᱠᱮᱫ ᱯᱮᱭᱟ, ᱛᱤᱱ ᱵᱮᱲᱟ ᱯᱮ ᱦᱮᱡ ᱟᱠᱟᱱᱟ ᱱᱚᱰᱮ? 11ᱴᱟ᱾ ᱟᱪᱪᱷᱟ, ᱫᱤᱫᱤ ᱡᱟᱦᱟᱱᱟᱜ ᱠᱚ ᱥᱚᱢᱚᱥᱥᱟ ᱯᱮ ᱞᱟᱹᱭ ᱠᱷᱟᱱ ᱪᱮᱫ ᱮ ᱢᱮᱛᱟ ᱯᱮᱭᱟ? ᱟᱨ ᱫᱤᱫᱤ ᱛᱟᱯᱮ? ᱢᱮᱱᱠᱷᱟᱱᱮ ᱴᱤᱥᱤ ᱩᱰᱩᱠ ᱠᱟᱛᱮ ᱵᱟᱠᱷᱟᱱ ᱞᱮ ᱩᱰᱩᱠ ᱟᱯᱮᱭᱟ, ᱵᱤᱥᱛᱤ ᱠᱟᱛᱮ ᱢᱮᱱᱠᱷᱟᱱ᱾ ᱚᱱᱠᱟ ᱫᱷᱟᱢᱠᱟᱣ ᱯᱮᱭᱟ? ᱦᱳᱭ᱾ ᱧᱩᱛᱩᱢ ᱛᱟᱢ ᱞᱟᱹᱭᱟ? ᱢᱟᱭᱱᱟ ᱢᱩᱨᱢᱩ᱾ ᱥᱠᱩᱞ ᱫᱚ ᱛᱟᱯᱮ? ᱴᱷᱟᱠᱩᱨᱢᱩᱱᱰᱟ ᱥᱠᱩᱞ᱾ ᱟᱨ ᱛᱮᱦᱮᱧ ᱪᱮᱫ ᱪᱤᱠᱟᱹ ᱯᱮ ᱦᱮᱡ ᱟᱠᱟᱱᱟ ᱵᱞᱚᱠ ᱛᱮ ᱩᱱᱟᱹᱜ ᱜᱟᱱ ᱜᱤᱫᱽᱨᱟᱹ? ᱨᱮᱸᱜᱮᱡ ᱛᱮᱞᱮ ᱛᱟᱦᱮᱸ ᱞᱮᱱᱟ᱾ ᱛᱮᱦᱮᱧ ᱜᱮ ᱪᱮ ᱩᱱᱫᱤᱱ ᱦᱚᱸᱠᱚ ᱫᱚᱦᱚ ᱯᱮ ᱛᱟᱦᱮᱸᱫ ᱨᱮᱸᱜᱮᱡ ᱛᱮ? ᱩᱱᱫᱤᱱ ᱦᱚᱸ᱾ ᱠᱷᱟᱹᱞᱤ ᱨᱳᱵᱵᱟᱨ ᱫᱤᱱ ᱪᱮ ᱮᱴᱟᱜ ᱫᱤᱱ ᱦᱚᱸ ᱨᱮᱸᱜᱮᱡ ᱛᱮᱠᱚ ᱫᱚᱦᱚᱭᱮᱫ ᱯᱮ? ᱮᱴᱟᱜ ᱫᱤᱱ ᱦᱚᱸ᱾ ᱮᱴᱟᱜ ᱫᱤᱱ ᱦᱚᱸ? ᱦᱳᱭ᱾ ᱟᱨ ᱛᱤᱱᱟᱹᱜ, ᱪᱮᱫ ᱪᱮᱫ ᱡᱚᱢ ᱠᱚ ᱮᱢᱟ ᱯᱮᱭᱟ? ᱵᱞᱚᱠ ᱨᱮ? 9ᱴᱟ ᱡᱚᱦᱚᱜ ᱫᱚ ᱫᱟᱠᱟ ᱟᱨ ᱰᱟᱹᱞᱤ, ᱟᱨ ᱟᱞᱮ ᱜᱚᱴᱮᱡ ᱡᱚᱦᱚᱜ ᱞᱮ ᱦᱤᱡᱩᱜᱼᱟ, ᱩᱱ ᱡᱚᱦᱚᱜ ᱫᱟᱜ ᱯᱚᱠᱷᱟᱲᱚ ᱟᱨ ᱟᱪᱟᱨ ᱵᱟᱠᱷᱟᱱ ᱵᱷᱚᱡᱟ ᱢᱤᱫ ᱫᱤᱱ ᱢᱤᱫ ᱫᱤᱱ, ᱟᱨ ᱵᱟᱠᱷᱟᱱ ᱵᱩᱞᱩᱝ ᱥᱟᱞᱟᱜ ᱨᱮᱦᱚᱸ᱾ ᱟᱨ 4ᱴᱟ ᱡᱚᱦᱚᱜ ᱦᱚᱸ ᱤᱱᱠᱟᱹ ᱜᱮᱠᱚ ᱮᱢᱟ ᱞᱮᱭᱟ᱾ ᱚ᱾ ᱟᱨ ᱚᱱᱟ ᱫᱟᱠᱟ ᱠᱚ ᱴᱷᱤᱠ ᱥᱚᱢᱚᱭ ᱨᱮ ᱡᱚᱢ ᱵᱟᱠᱚ ᱮᱢᱟ ᱯᱮ ᱠᱟᱱᱟ, ᱚᱱᱟ ᱤᱫᱤ ᱠᱟᱛᱮ ᱢᱟᱲᱟᱝ ᱰᱚᱵᱞᱚ ᱪᱮ ᱵᱤᱰᱤᱳ ᱠᱚ ᱯᱮ ᱞᱟᱹᱭᱟᱫ ᱠᱚ ᱛᱟᱦᱮᱸᱫ? ᱩᱦᱩᱸ, ᱵᱟᱝᱜᱮ᱾ ᱦᱮᱰ ᱫᱤᱫᱤ ᱯᱮ ᱞᱟᱹᱭᱟᱫᱮ ᱛᱟᱦᱮᱸᱫ? ᱦᱳᱭ᱾ ᱩᱱᱤ ᱪᱮᱫ ᱮ ᱞᱟᱹᱭᱟ? ᱦᱳᱭ ᱞᱟᱹᱭᱟ, ᱮᱱ ᱨᱮᱦᱚᱸ ᱤᱱᱠᱟᱹ ᱜᱮᱭᱟ᱾ ᱟᱨ ᱪᱮᱫ ᱠᱚ ᱛᱟᱯᱮ ᱦᱳᱥᱴᱮᱞ ᱨᱮ ᱥᱚᱢᱚᱥᱥᱟ? ᱟᱨ ᱪᱮᱫ ᱦᱚᱸ ᱵᱟᱝᱟ, ᱚᱱᱟ ᱞᱟᱭᱤᱴ ᱠᱚᱜᱮ᱾ ᱞᱟᱭᱤᱴ ᱠᱚ ᱵᱟᱹᱱᱩᱜᱼᱟ? ᱦᱳᱭ᱾ ᱞᱮᱴᱨᱤᱱ ᱵᱟᱛᱷᱨᱩᱢ ᱠᱚ ᱴᱷᱤᱠ ᱜᱮ ᱥᱟᱯᱷᱤᱥᱤᱭᱮᱱᱴ ᱜᱮ ᱢᱮᱱᱟᱜᱼᱟ ᱪᱮ ᱠᱚᱢ ᱜᱮᱭᱟ? ᱢᱮᱱᱟᱜ ᱜᱮᱭᱟ, ᱞᱟᱭᱤᱴ ᱜᱮ ᱵᱟᱹᱪᱩᱜ ᱟᱱᱟ᱾ ᱫᱟᱜ ᱠᱚᱦᱚᱸ ᱴᱷᱤᱠ ᱜᱮ ᱦᱤᱡᱩᱜ ᱠᱟᱱᱟ? ᱦᱳᱭ᱾ ᱟᱢᱟᱜ ᱧᱩᱛᱩᱢ? ᱤᱧᱟᱹᱜ ᱧᱩᱛᱩᱢ ᱫᱚᱥᱢᱟᱭ ᱵᱨᱩ᱾ ᱚᱠᱟ ᱥᱠᱩᱞ ᱛᱟᱯᱮ? ᱴᱷᱟᱠᱩᱨᱢᱩᱸᱰᱟᱹ SST hostel. ᱪᱮᱫᱟᱜ ᱢᱮᱱᱛᱮ ᱛᱮᱦᱮᱧ ᱯᱮ ᱦᱤᱡᱩᱜ ᱠᱟᱱᱟ ᱵᱞᱚᱠ ᱛᱮ? ᱛᱤᱥᱤᱱ ᱥᱮᱛᱟᱜ ᱢᱟᱱᱰᱤ ᱠᱟᱞᱮ ᱡᱚᱢᱟ ᱠᱟᱫᱟ᱾ ᱛᱤᱥᱤᱱ ᱜᱮ ᱪᱮ ᱟᱨᱚ ᱟᱭᱟᱨ ᱛᱮ ᱚᱱᱠᱟ? ᱟᱭᱟᱨ ᱛᱮ ᱤᱱᱠᱟ ᱨᱳᱵᱟᱨ ᱤᱱᱠᱟ ᱠᱟᱠᱚ ᱮᱢᱟ ᱞᱮᱭᱟ᱾ ᱪᱤᱢᱤᱱ ᱴᱟᱭᱤᱢ ᱨᱮᱯᱮ ᱦᱤᱡᱩᱜ ᱮᱱᱟ ᱵᱞᱚᱠ ᱛᱮᱫᱚ? 11ᱴᱟ᱾ 11ᱴᱟ ᱛᱮ ᱚᱱᱠᱟ ᱠᱚ ᱡᱚᱢ ᱚᱱᱠᱟ ᱠᱚ ᱮᱢᱟ ᱠᱟᱫ ᱯᱮᱭᱟ? ᱤᱭᱟᱹ, ᱥᱮᱛᱟᱜ ᱠᱚ ᱮᱢᱟ ᱞᱮᱭᱟ, ᱢᱩᱰᱤ ᱠᱚ ᱮᱢᱟ ᱞᱮᱭᱟ, ᱤᱱᱟᱹ ᱦᱩᱰᱤᱧ ᱢᱟᱱᱮ ᱜᱤᱱᱟᱹ ᱛᱮᱠᱚ ᱮᱢᱟ ᱠᱟᱫ ᱞᱮᱭᱟ, ᱚᱸᱰᱮ ᱤᱱᱟᱹ ᱞᱮ ᱡᱚᱢ ᱞᱮᱫᱟ ᱚᱸᱰᱮ᱾ ᱠᱟᱡᱤ ᱞᱮᱫᱼᱟ ᱯᱮ ᱦᱮᱰᱢᱟᱥᱴᱟᱨ? ᱤᱭᱟᱹ, ᱫᱤᱫᱤ ᱠᱚ ᱥᱟᱨ ᱠᱚ ᱛᱟᱠᱚ ᱵᱮᱱ ᱞᱮ ᱠᱚᱞ ᱠᱟᱛᱮ ᱞᱮ ᱯᱷᱳᱱ ᱠᱮᱫᱟ, ᱛᱟᱨᱟ ᱠᱟᱠᱚ ᱩᱴᱷᱟᱹᱣ ᱠᱮᱫᱟ, ᱚᱸᱰᱮ ᱛᱟᱨᱟ ᱫᱚ ᱦᱟᱯᱟᱭᱮᱱᱟ ᱠᱚ᱾ ᱪᱤᱱᱟᱜ ᱠᱚ ᱠᱟᱡᱤ ᱠᱮᱫᱟ᱾ ᱟᱨ ᱪᱤᱱᱟᱜ ᱠᱚ ᱥᱚᱢᱚᱥᱥᱟ ᱢᱮᱱᱟᱜᱼᱟ? ᱢᱮᱱᱟᱜ ᱜᱮ ᱚᱸᱰᱮ ᱯᱚᱨᱤᱵᱟ ᱠᱚ ᱵᱟᱹᱱᱤ ᱠᱟᱠᱚ ᱟᱹᱜᱩᱭ ᱛᱟᱦᱮᱱ, ᱚᱸᱰᱮ ᱥᱚᱵᱮᱱ ᱵᱮᱲᱟ ᱰᱟᱞᱤ ᱠᱚ ᱮᱢᱟ ᱞᱮ ᱛᱟᱦᱮᱱᱟ᱾ ᱰᱟᱞᱤ ᱠᱚ, ᱡᱤᱞ ᱠᱚ, ᱦᱟᱹᱠᱩ ᱠᱚ ᱚᱠᱟ ᱜᱮ? ᱤᱱᱟᱹ ᱠᱚ ᱚᱠᱟ ᱚᱸᱰᱮ ᱟᱞᱮ ᱞᱟᱹᱜᱤᱫ ᱥᱟᱫᱟ ᱦᱚᱱ ᱠᱚ ᱞᱟᱹᱜᱤᱫ ᱢᱤᱴᱷᱟ ᱠᱚ ᱢᱮᱱᱫᱟ, ᱢᱤᱴᱷᱟ ᱚᱠᱟ ᱜᱮᱠᱚ ᱮᱢᱟ ᱞᱮᱭᱟ᱾ ᱢᱤᱴᱷᱟ ᱵᱮᱱᱟᱣ ᱯᱚᱨᱮ ᱛᱮ ᱮᱴᱟᱜ ᱟᱲᱩ ᱡᱚᱢ᱾ ᱟᱥᱟᱢ ᱯᱚᱱᱚᱛ ᱨᱮᱭᱟᱜ ᱩᱫᱟᱞᱜᱩᱲᱤ ᱨᱮ ᱦᱚᱞᱟ ᱩᱫᱟᱞᱜᱩᱲᱤ ᱠᱚᱞᱮᱡᱽ ᱨᱮᱭᱟᱜ ᱚᱰᱤᱴᱳᱨᱤᱭᱟᱢ ᱦᱚᱞ ᱨᱮ ᱚᱞ ᱥᱟᱱᱛᱟᱞ ᱥᱴᱩᱰᱮᱱᱴᱥ ᱤᱭᱩᱱᱤᱭᱚᱱ ᱩᱫᱟᱞᱜᱩᱲᱤ ᱡᱮᱞᱟ ᱠᱚᱢᱤᱴᱤ ᱨᱮᱱ ᱯᱟᱨᱥᱮᱛ ᱢᱟᱱᱚᱛᱟᱱ ᱞᱩᱠᱷᱤᱨᱟᱢ ᱥᱚᱨᱮᱱᱟᱜ ᱵᱟᱭᱥᱤ ᱟᱹᱭᱩᱨ ᱞᱮᱠᱟᱛᱮ ᱩᱫᱟᱞᱜᱩᱲᱤ ᱤᱱᱴᱟᱨ ᱠᱚᱞᱮᱡᱽ ᱥᱟᱱᱛᱟᱞ ᱥᱴᱩᱰᱮᱱᱴᱥ ᱤᱭᱩᱱᱤᱭᱚᱱ ᱢᱟᱨᱮᱱᱟᱜ ᱠᱚᱢᱤᱴᱤ ᱨᱟᱹᱯᱩᱫ ᱠᱟᱛᱮ ᱱᱟᱣᱟ ᱠᱚᱢᱤᱴᱤ ᱵᱟᱸᱫᱷᱟᱣ ᱮᱱᱟ᱾ ᱚᱱᱟ ᱨᱮᱱ ᱯᱨᱮᱥᱤᱰᱮᱱᱴ ᱞᱮᱠᱟᱛᱮ ᱢᱟᱱᱚᱛᱟᱱ ᱟᱢᱟᱱ ᱢᱩᱨᱢᱩ, ᱡᱮᱱᱟᱨᱮᱞ ᱥᱮᱠᱨᱮᱴᱟᱨᱤ ᱞᱮᱠᱟᱛᱮ ᱥᱚᱱᱟᱛᱚᱱ ᱥᱚᱨᱮᱱ ᱥᱟᱶᱛᱮ 31 ᱡᱚᱱᱟᱣᱟᱜ ᱢᱤᱫᱴᱟᱝ ᱠᱚᱢᱤᱴᱤ ᱵᱟᱸᱫᱷᱟᱣ ᱮᱱᱟ᱾ ᱚᱸᱰᱮ ᱤᱨᱟᱹᱞ ᱜᱚᱴᱟᱝ ᱠᱚᱞᱮᱡᱽ ᱨᱮᱱ ᱯᱟᱹᱴᱷᱩᱣᱟᱹ ᱠᱚᱲᱟ ᱠᱩᱲᱤ ᱥᱟᱶᱛᱮ ᱟᱥᱩ ᱨᱮᱱ ᱵᱷᱟᱭᱤᱥ ᱯᱨᱮᱥᱤᱰᱮᱱᱴ ᱵᱤᱢᱚᱞ ᱦᱮᱢᱵᱨᱚᱢ, ᱟᱥᱩ ᱩᱫᱟᱞᱜᱩᱲᱤ ᱡᱮᱞᱟ ᱠᱚᱢᱤᱴᱤ ᱨᱮᱱ ᱮᱥᱤᱥᱴᱮᱱᱴ ᱥᱮᱠᱨᱮᱴᱟᱨᱤ ᱡᱳᱥᱮᱯᱷ ᱥᱚᱨᱮᱱ, ᱥᱮᱠᱨᱮᱴᱟᱨᱤ ᱥᱳᱞᱮᱢᱟᱱ ᱢᱩᱨᱢᱩ ᱥᱟᱶᱛᱮ ᱟᱹᱰᱤ ᱥᱟᱸᱜᱮ ᱦᱚᱲ ᱥᱮᱴᱮᱨ ᱠᱚ ᱛᱟᱦᱮᱸ ᱠᱟᱱᱟ᱾ ᱩᱫᱟᱞᱜᱩᱲᱤ ᱠᱷᱚᱱ ᱥᱤᱵᱞᱟᱞ ᱴᱩᱰᱩᱣᱟᱜ ᱨᱤᱯᱳᱨᱴ᱾ ᱩᱫᱟᱞᱜᱩᱲᱤ ᱤᱱᱴᱟᱨ ᱠᱚᱞᱮᱡᱽ ᱤᱭᱩᱱᱤᱴ ᱵᱮᱱᱟᱣ ᱮᱱᱟ ᱟᱨ ᱱᱚᱣᱟ ᱵᱮᱱᱟᱣ ᱨᱮ ᱛᱮᱦᱮᱧ ᱯᱨᱮᱥᱤᱰᱮᱱᱴ ᱞᱮᱠᱟᱛᱮ ᱟᱹᱰᱤ ᱢᱟᱱᱚᱛᱟᱱ ᱩᱢᱟᱹᱱ ᱢᱩᱨᱢᱩ ᱢᱚᱦᱟᱥᱚᱭ ᱟᱨ ᱥᱟᱶ ᱥᱚᱸᱜᱮ ᱛᱮ ᱥᱮᱠᱨᱮᱴᱟᱨᱤ ᱞᱮᱠᱟᱛᱮ ᱥᱚᱱᱟᱛᱚᱱ ᱥᱚᱨᱮᱱ, ᱟᱞᱮ ᱱᱚᱣᱟ ᱤᱱᱴᱟᱨ ᱠᱚᱞᱮᱡᱽ ᱤᱭᱩᱱᱤᱴ ᱨᱮᱱ ᱢᱟᱹᱡᱷᱤ ᱯᱟᱨᱟᱱᱤᱠ ᱛᱟᱹᱠᱤᱱ ᱞᱮ ᱧᱟᱢ ᱠᱮᱫ ᱠᱤᱱ᱾ ᱟᱨ ᱨᱟᱹᱥᱠᱟᱹ ᱞᱮ ᱵᱩᱡᱷᱟᱹᱣ ᱠᱟᱱᱟ ᱥᱟᱱᱟᱢ ᱥᱟᱶᱛᱟ, ᱯᱟᱹᱴᱷᱩᱣᱟᱹ ᱥᱟᱶᱛᱟ ᱩᱫᱟᱞᱜᱩᱲᱤ ᱡᱤᱞᱟᱹ ᱵᱟᱹᱭᱥᱤ ᱥᱮᱱ ᱠᱷᱚᱱ ᱛᱤᱦᱤᱧ ᱱᱚᱣᱟ ᱩᱫᱟᱞᱜᱩᱲᱤ ᱨᱮᱱ ᱛᱤᱱᱟᱹᱜ ᱯᱟᱹᱴᱷᱩᱣᱟᱹ ᱠᱩᱲᱤ ᱠᱚᱲᱟ ᱠᱚᱣᱟᱜ ᱫᱚᱥᱟ ᱠᱚ ᱛᱟᱦᱮᱸ ᱠᱟᱱᱟ, ᱡᱟᱛᱮ ᱦᱤᱡᱩᱜ ᱠᱟᱱ ᱫᱤᱱ ᱨᱮ ᱱᱚᱣᱟ ᱚᱠᱟᱴᱟᱜ ᱯᱟᱹᱴᱷᱩᱣᱟᱹ ᱜᱟᱶᱛᱟ ᱵᱮᱱᱟᱣ ᱮᱱᱟ ᱠᱚᱞᱮᱡᱽ ᱞᱮᱵᱮᱞ ᱨᱮ, ᱱᱚᱣᱟ ᱯᱟᱹᱴᱷᱩᱣᱟᱹ ᱜᱟᱶᱛᱟ ᱜᱮ ᱡᱟᱛᱮ ᱦᱤᱡᱩᱜ ᱠᱟᱱ ᱫᱤᱱ ᱨᱮ ᱛᱤᱱᱟᱹᱜ ᱜᱤᱫᱽᱨᱟᱹ ᱠᱚᱠᱚ ᱟᱱᱟᱴ ᱮᱴᱠᱮᱴᱚᱬᱮ ᱠᱚᱨᱮ ᱠᱚ ᱯᱟᱲᱟᱜ ᱠᱟᱱ, ᱩᱱᱠᱩ ᱜᱤᱫᱽᱨᱟᱹ ᱡᱟᱛᱮ ᱱᱩᱠᱩ ᱠᱚᱢᱤᱴᱤ ᱥᱮᱫ ᱠᱷᱚᱱ ᱠᱚ ᱧᱮᱞ ᱥᱚᱡᱷᱮ ᱤᱫᱤ ᱟᱨ ᱦᱟᱯᱮᱱ ᱫᱤᱱ ᱨᱮ ᱟᱵᱚᱣᱟᱜ ᱚᱠᱟᱴᱟᱜ ᱠᱚᱞᱮᱡᱽ ᱞᱮᱵᱮᱞ ᱨᱮᱭᱟᱜ ᱚᱠᱟᱴᱟᱜ ᱯᱨᱳᱜᱨᱟᱢ ᱠᱚ ᱛᱟᱦᱮᱱ, ᱡᱟᱛᱮ ᱯᱟᱹᱴᱷᱩᱣᱟᱹ ᱥᱟᱶᱛᱟ ᱥᱮᱫ ᱞᱮᱠᱟᱛᱮ ᱥᱮ ᱯᱟᱹᱴᱷᱩᱣᱟᱹ ᱜᱟᱶᱛᱟ ᱥᱮᱫ ᱞᱮᱠᱟᱛᱮ ᱟᱞᱮ ᱱᱤᱭᱟᱹ ᱜᱮᱞᱮ ᱱᱮᱦᱚᱨᱮᱫ ᱠᱟᱱᱟ, ᱡᱟᱛᱮ ᱟᱵᱚᱣᱟᱜ ᱟᱭᱰᱮᱱᱴᱤᱴᱤ ᱟᱨ ᱥᱟᱱᱛᱟᱲ ᱠᱚᱣᱟᱜ ᱩᱱᱩᱯᱨᱩᱢ ᱠᱚ ᱡᱟᱛᱮ ᱱᱚᱣᱟ ᱠᱚᱞᱮᱡᱽ ᱠᱚᱨᱮ ᱠᱚ ᱮᱢ ᱫᱟᱲᱮᱭᱟᱜ᱾ ᱥᱟᱶ ᱥᱚᱸᱜᱮ ᱛᱮ ᱛᱤᱦᱤᱧ ᱛᱤᱱᱟᱹᱜ ᱜᱤᱫᱽᱨᱟᱹ ᱚᱠᱟᱴᱟᱜ ᱯᱨᱚᱵᱞᱮᱢ ᱠᱚ ᱯᱷᱮᱥ ᱮᱫ ᱠᱟᱱ ᱛᱟᱦᱮᱸᱫ, ᱡᱟᱛᱮ ᱱᱚᱣᱟ ᱯᱨᱚᱵᱞᱮᱢ ᱠᱚᱦᱚᱸ ᱟᱥ ᱞᱮ ᱫᱚᱦᱚᱭᱮᱫ ᱠᱟᱱᱟ ᱡᱮ ᱦᱟᱯᱮᱱ ᱫᱤᱱ ᱨᱮ ᱱᱚᱣᱟ ᱠᱚᱞᱮᱡᱽ ᱨᱮ ᱱᱚᱣᱟ ᱰᱤᱦᱟᱹᱛ ᱨᱮ ᱡᱟᱛᱮ ᱱᱩᱠᱩ ᱜᱤᱫᱽᱨᱟᱹ ᱠᱚᱣᱟᱜ ᱥᱮ ᱱᱩᱠᱩ ᱯᱟᱹᱴᱷᱩᱣᱟᱹ ᱠᱚᱣᱟᱜ ᱡᱟᱛᱮ ᱱᱚᱣᱟ ᱯᱨᱚᱵᱞᱮᱢ ᱵᱟᱝ ᱯᱷᱮᱥ ᱦᱩᱭᱩᱜ᱾ ᱟᱫᱚ ᱱᱚᱣᱟ ᱜᱮ ᱟᱥ ᱞᱮ ᱫᱚᱦᱚᱭᱮᱫ ᱠᱟᱱᱟ ᱡᱮ ᱡᱟᱛᱮ ᱱᱚᱣᱟ ᱯᱟᱹᱴᱷᱩᱣᱟᱹ ᱜᱟᱶᱛᱟ ᱦᱤᱡᱩᱜ ᱠᱟᱱ ᱫᱤᱱ ᱨᱮ ᱚᱠᱟᱴᱟᱜ ᱢᱟᱨᱮ ᱵᱚᱰᱤ ᱛᱟᱦᱮᱸ ᱠᱟᱱ, ᱚᱱᱟ ᱨᱟᱹᱯᱩᱫ ᱠᱟᱛᱮ ᱥᱮ ᱚᱱᱟ ᱟᱹᱨᱩ ᱯᱷᱮᱨᱟᱣ ᱠᱟᱛᱮ ᱛᱮᱦᱮᱧ ᱱᱟᱣᱟ ᱵᱚᱰᱤ ᱞᱮᱠᱟᱛᱮ ᱱᱩᱠᱤᱱ ᱢᱟᱹᱡᱷᱤ ᱯᱟᱨᱟᱱᱤᱠ ᱞᱮ ᱧᱟᱢ ᱠᱮᱫ ᱠᱤᱱ᱾ ᱟᱹᱰᱤ ᱨᱟᱹᱥᱠᱟᱹ ᱞᱮ ᱵᱩᱡᱷᱟᱹᱣ ᱠᱟᱱᱟ, ᱟᱹᱰᱤ ᱜᱚᱣᱨᱚᱵ ᱞᱮ ᱵᱩᱡᱷᱟᱹᱣᱮᱫ ᱠᱟᱱᱟ᱾ ᱟᱨ ᱛᱤᱦᱤᱧ ᱱᱚᱣᱟ ᱯᱨᱳᱜᱨᱟᱢ ᱥᱮᱫ ᱞᱮᱠᱟᱛᱮ ᱚᱠᱟᱴᱟᱜ ᱱᱩᱠᱤᱱ ᱞᱮ ᱧᱟᱯᱟᱢ ᱠᱮᱫ ᱠᱤᱱ ᱥᱮ ᱞᱮ ᱧᱟᱢ ᱠᱮᱫ ᱠᱤᱱ, ᱱᱚᱣᱟ ᱟᱥ ᱞᱮ ᱫᱚᱦᱚᱭᱮᱫ ᱠᱟᱱᱟ ᱦᱤᱡᱩᱜ ᱠᱟᱱ ᱫᱤᱱ ᱨᱮ ᱢᱚᱡᱽ ᱠᱤᱱ ᱠᱟᱹᱢᱤᱭᱟ᱾ ᱡᱚᱦᱟᱨ᱾